ᱮᱠᱪᱩᱭᱮᱞᱤ ᱟᱵᱚ ᱫᱤᱥᱚᱢ ᱨᱮ ᱵᱨᱤᱡᱽ ᱟᱨ ᱯᱳᱞ ᱪᱮᱫᱟᱜ ᱠᱚ ᱵᱮᱱᱟᱣᱟ? ᱠᱤ ᱜᱟᱹᱰᱤ ᱥᱮᱱ ᱫᱟᱲᱮᱭᱟᱜ ᱢᱟ, ᱴᱨᱮᱱ ᱥᱮᱱ ᱫᱟᱲᱮᱭᱟᱜ ᱢᱟ, ᱢᱮᱱᱠᱷᱟᱱ ᱪᱟᱭᱱᱟ ᱦᱚᱲ ᱫᱚ ᱚᱲᱟᱜ ᱵᱮᱱᱟᱣ ᱠᱟᱛᱮ ᱠᱚ ᱫᱚᱦᱚ ᱟᱠᱟᱫ ᱵᱨᱤᱡᱽ ᱪᱮᱛᱟᱱ ᱨᱮ ᱟᱨ ᱠᱚ ᱛᱟᱦᱮᱱ ᱠᱟᱱᱟ᱾ ᱡᱩᱫᱤ ᱵᱟᱯᱮ ᱯᱟᱹᱛᱭᱟᱹᱜ ᱠᱟᱱᱟ, ᱧᱮᱞ ᱯᱮ, ᱤᱧ ᱵᱨᱤᱡᱽ ᱪᱮᱛᱟᱱ ᱨᱮ ᱢᱤᱱᱟᱹᱧᱟ ᱟᱨ ᱦᱟᱱᱛᱮ ᱨᱮ ᱢᱮᱱᱟᱜᱼᱟ ᱜᱟᱰᱟ᱾ ᱟᱨ ᱱᱚᱣᱟ ᱵᱨᱤᱡᱽ ᱪᱮᱛᱟᱱ ᱨᱮ ᱪᱮᱫᱟᱜ ᱚᱲᱟᱜ ᱠᱚ ᱵᱮᱱᱟᱣ ᱠᱮᱜᱼᱟ, ᱚᱱᱟ ᱜᱮᱵᱚᱱ ᱧᱮᱞᱟ ᱟᱨ ᱪᱮᱫ ᱞᱮᱠᱟ ᱠᱚ ᱵᱮᱱᱟᱣ ᱟᱠᱟᱫᱼᱟ᱾ ᱯᱩᱨᱟᱹ ᱢᱤᱫᱴᱟᱝ ᱢᱟᱨᱠᱮᱴ ᱠᱚ ᱵᱮᱱᱟᱣ ᱟᱠᱟᱫᱼᱟ, ᱢᱤᱫᱴᱟᱝ ᱥᱤᱴᱤ ᱠᱚ ᱵᱮᱱᱟᱣ ᱟᱠᱟᱫᱼᱟ ᱵᱨᱤᱡᱽ ᱪᱮᱛᱟᱱ ᱨᱮ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱫᱮᱞᱟ ᱵᱚᱱ ᱵᱷᱤᱰᱤᱭᱳ ᱮᱱᱰ ᱫᱷᱟᱹᱵᱤᱡ ᱧᱮᱞ ᱯᱮ, ᱟᱹᱰᱤ ᱤᱱᱴᱟᱨᱮᱥᱴᱤᱝ ᱵᱷᱤᱰᱤᱭᱳ ᱦᱩᱭᱩᱜᱼᱟ ᱱᱟᱦᱟᱜ᱾ ᱟᱯᱮ ᱱᱚᱣᱟ ᱡᱟᱦᱟᱸ ᱴᱨᱮᱱ ᱯᱮ ᱧᱮᱞᱮᱜᱼᱟ, ᱱᱚᱣᱟ ᱫᱚ ᱪᱟᱭᱱᱟ ᱨᱮᱭᱟᱜ ᱢᱟᱨᱮ ᱴᱨᱮᱱ ᱛᱟᱦᱮᱸ ᱞᱮᱱᱟ, ᱡᱟᱦᱟᱸ ᱪᱮᱠᱟ ᱵᱩᱞᱮᱴ ᱴᱨᱮᱱ ᱠᱚᱧ ᱩᱫᱩᱜ ᱟᱠᱟᱫ ᱯᱮᱭᱟ, ᱚᱱᱠᱟ ᱜᱮ ᱱᱚᱣᱟ ᱫᱚ ᱢᱟᱨᱮ ᱴᱨᱮᱱ ᱠᱟᱱᱟ᱾ ᱛᱚ ᱟᱯᱮ ᱯᱮ ᱩᱭᱦᱟᱹᱨᱟ ᱫᱤᱱ ᱜᱮ ᱴᱨᱮᱱ ᱛᱮᱫᱚ ᱚᱠᱟᱛᱮᱢ ᱥᱮᱱᱚᱜ ᱠᱟᱱᱟ? ᱛᱚ ᱢᱤᱫᱴᱟᱝ ᱚᱱᱠᱟᱱ ᱥᱤᱴᱤᱧ ᱥᱮᱱᱚᱜ ᱠᱟᱱᱟ ᱡᱟᱦᱟᱸ ᱫᱚ ᱯᱳᱞᱳ ᱪᱮᱛᱟᱱ ᱨᱮ ᱢᱮᱱᱟᱜᱼᱟ, ᱡᱟᱦᱟᱸ ᱞᱮᱠᱟᱧ ᱞᱟᱹᱭ ᱟᱠᱟᱫ ᱯᱮᱭᱟ᱾ ᱪᱮᱫ ᱠᱚ ᱠᱟᱞᱠᱟᱞᱟᱣ ᱮᱱᱟ? ᱯᱳᱞᱳ ᱪᱮᱛᱟᱱ ᱨᱮ ᱢᱮᱱᱟᱜᱼᱟ᱾ ᱛᱚ ᱚᱱᱠᱟ ᱜᱮ ᱢᱤᱫᱴᱟᱝ ᱥᱤᱴᱤ ᱵᱚᱱ ᱥᱮᱱᱚᱜ ᱠᱟᱱᱟ, ᱡᱟᱦᱟᱸ ᱫᱚ ᱮᱠᱪᱩᱭᱮᱞᱤ ᱢᱤᱫᱴᱟᱝ ᱥᱤᱴᱤ, ᱚᱱᱠᱟᱱ ᱥᱤᱴᱤ ᱵᱚᱱ ᱥᱮᱱᱚᱜ ᱠᱟᱱᱟ ᱡᱟᱦᱟᱸ ᱫᱚ ᱮᱠᱪᱩᱭᱮᱞᱤ ᱯᱳᱞᱳ ᱪᱮᱛᱟᱱ ᱨᱮ ᱥᱤᱴᱤ ᱢᱮᱱᱟᱜᱼᱟ᱾ ᱢᱟᱱᱮ ᱯᱳᱞᱳ ᱪᱮᱛᱟᱱ ᱨᱮ ᱵᱮᱱᱟᱣ ᱟᱠᱟᱫ ᱠᱚ, ᱡᱟᱦᱟᱸ ᱞᱮᱠᱟ ᱟᱵᱚ ᱥᱮᱫ ᱫᱚ ᱜᱟᱹᱰᱤ ᱥᱮᱱᱚᱜ ᱵᱟᱠᱷᱨᱟ ᱯᱳᱞᱳ ᱛᱟᱦᱮᱱᱟ, ᱱᱚᱰᱮ ᱫᱚ ᱚᱲᱟᱜ ᱢᱮᱱᱟᱜᱼᱟ ᱯᱳᱞᱳ ᱪᱮᱛᱟᱱ ᱨᱮ᱾ ᱛᱚ ᱚᱱᱟ ᱧᱮᱞ ᱵᱟᱠᱷᱨᱟ ᱜᱮ ᱱᱚᱣᱟ ᱫᱚ ᱞᱳᱠᱟᱞ ᱴᱨᱮᱱ ᱮᱠᱥᱯᱤᱨᱤᱭᱮᱱᱥ ᱨᱮᱱᱟᱜ ᱵᱚᱱ ᱦᱟᱛᱟᱣᱟ ᱛᱮᱦᱮᱧ, ᱠᱤ ᱱᱚᱰᱮᱱᱟᱜ ᱞᱳᱠᱟᱞ ᱴᱨᱮᱱ ᱚᱠᱟ ᱞᱮᱠᱟ ᱥᱮᱱᱚᱜ ᱠᱟᱱᱟ, ᱚᱠᱟ ᱞᱮᱠᱟ ᱵᱟᱝᱟ᱾ ᱛᱚ ᱫᱮᱞᱟ ᱵᱚᱱ ᱵᱷᱤᱛᱨᱤ ᱵᱚᱱ ᱥᱮᱱ ᱞᱮᱱ ᱜᱮ, ᱴᱨᱮᱱ ᱦᱚᱸᱧ ᱩᱫᱩᱜ ᱟᱯᱮᱭᱟ ᱪᱮᱫ ᱞᱮᱠᱟ ᱴᱨᱮᱱ ᱢᱮᱱᱟᱜᱼᱟ, ᱪᱮᱫ ᱞᱮᱠᱟᱱᱟᱜ ᱵᱟᱝᱟ᱾ ᱛᱚ ᱵᱩᱞᱮᱴ ᱴᱨᱮᱱ ᱠᱚᱛᱮ ᱢᱟᱵᱚᱱ ᱴᱨᱟᱵᱷᱮᱞ ᱟᱠᱟᱫ, ᱢᱮᱱᱠᱷᱟᱱ ᱱᱚᱣᱟ ᱴᱨᱮᱱ ᱛᱮ ᱯᱩᱭᱞᱩ ᱫᱷᱟᱣ ᱵᱚᱱ ᱴᱨᱟᱵᱷᱮᱞ ᱞᱟᱹᱜᱤᱫ, ᱪᱟᱭᱱᱟ ᱨᱮᱭᱟᱜ ᱢᱟᱨᱮ ᱴᱨᱮᱱ᱾ ᱫᱮᱞᱟ ᱵᱚᱱ᱾ ᱱᱚᱰᱮ ᱧᱮᱞᱮᱫᱼᱟ ᱯᱮ, ᱱᱚᱝᱠᱟ ᱯᱩᱨᱟᱹ ᱵᱩᱨᱩ ᱠᱚ ᱧᱮᱞᱚᱜ ᱠᱟᱱᱟ᱾ ᱠᱟᱹᱴᱤᱡ ᱥᱤᱴᱤ ᱠᱷᱚᱱ ᱥᱟᱺᱜᱤᱧ ᱦᱮᱡ ᱟᱠᱟᱱᱟ᱾ ᱱᱚᱰᱮ ᱵᱟᱥ ᱥᱴᱮᱱᱰ ᱢᱮᱱᱟᱜᱼᱟ ᱟᱨ ᱱᱚᱛᱮ ᱨᱮ ᱛᱟᱦᱮᱸ ᱞᱮᱱᱟ ᱨᱮᱞᱣᱮ ᱥᱴᱮᱥᱚᱱ, ᱡᱟᱦᱟᱸ ᱠᱷᱚᱱ ᱫᱚ ᱤᱧᱤᱧ ᱟᱬᱜᱚᱭᱮᱱᱟ᱾ ᱛᱚ ᱟᱬᱜᱚᱭᱮᱱᱟᱹᱧ, ᱛᱚ ᱱᱚᱰᱮ ᱢᱤᱫᱴᱟᱝ, ᱱᱚᱰᱮ ᱟᱹᱰᱤᱜᱟᱱ ᱴᱩᱨ ᱜᱟᱭᱤᱰ ᱟᱨ ᱞᱳᱠᱟᱞ ᱜᱟᱭᱤᱰ ᱟᱨ ᱤᱭᱟᱹ ᱠᱚ ᱦᱮᱡ ᱟᱠᱟᱱᱟ᱾ ᱱᱩᱭᱮ ᱞᱟᱹᱭᱮᱫᱼᱟ, ᱛᱟᱭᱚᱢ ᱥᱮᱫ ᱨᱮ ᱡᱟᱦᱟᱸᱭ ᱢᱮᱱᱟᱭ, ᱢᱮᱱᱟ, "ᱤᱧᱟᱹᱜ ᱚᱲᱟᱜ ᱫᱚ ᱤᱱᱰᱤᱭᱟ ᱨᱮ ᱟᱨ ᱤᱧᱟᱹᱜ ᱚᱲᱟᱜ ᱫᱚ ᱫᱤᱞᱞᱤ, ᱤᱧᱟᱹᱜ ᱚᱲᱟᱜ ᱫᱚ ᱫᱤᱞᱞᱤ ᱨᱮ᱾" I'm Charlie. You Charlie. Your friend. You Charlie. Your friend. I'm Charlie. ᱛᱚ ᱩᱱᱤ ᱞᱟᱹᱭᱮᱫᱼᱟ, ᱛᱚ ᱩᱱᱤ ᱥᱟᱞᱟᱜ ᱜᱮ ᱱᱟᱦᱟᱜ ᱤᱧ ᱥᱮᱱᱚᱜᱼᱟ᱾ ᱱᱚᱰᱮ ᱢᱤᱫᱴᱮᱱ ᱞᱤᱝᱪᱟ ᱵᱷᱤᱞᱮᱡᱽ ᱢᱮᱱᱛᱮ ᱢᱮᱱᱟᱜᱼᱟ, ᱡᱟᱦᱟᱸ ᱫᱚᱧ ᱞᱟᱹᱭᱮᱫ ᱛᱟᱦᱮᱸᱫ ᱠᱤ ᱚᱱᱟ ᱵᱨᱤᱡᱽ ᱪᱮᱛᱟᱱ ᱨᱮ ᱚᱲᱟᱜ ᱢᱮᱱᱟᱜᱼᱟ᱾ ᱛᱚ ᱚᱸᱰᱮ ᱱᱟᱦᱟᱜ ᱵᱚᱱ ᱥᱮᱱᱚᱜᱼᱟ, ᱪᱮᱫᱟᱜ ᱥᱮ ᱥᱤᱴᱤ ᱵᱷᱤᱰᱤᱭᱳ ᱟᱹᱰᱤ ᱜᱟᱱᱤᱧ ᱵᱮᱱᱟᱣ ᱞᱮᱜᱼᱟ᱾ ᱛᱚ ᱟᱯᱮ ᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱠᱟᱹᱴᱤᱡ ᱞᱳᱠᱟᱞ ᱮᱨᱤᱭᱟ ᱥᱮᱫ ᱤᱧ ᱦᱮᱡ ᱟᱠᱟᱱᱟ᱾ ᱦᱟᱞᱟᱸᱠᱤ ᱱᱚᱣᱟ ᱦᱚᱸ ᱠᱟᱹᱴᱤᱡ ᱢᱚᱰᱟᱨᱱ ᱜᱮ ᱢᱮᱱᱟᱜᱼᱟ, ᱪᱟᱭᱱᱟ ᱫᱚ ᱰᱮᱵᱷᱞᱚᱯ ᱜᱮᱭᱟ, ᱛᱚ ᱟᱹᱛᱩ ᱫᱤᱥᱚᱢ ᱠᱚᱦᱚᱸ ᱟᱨ ᱞᱳᱠᱟᱞ ᱮᱨᱤᱭᱟ ᱠᱚᱦᱚᱸ ᱰᱮᱵᱷᱞᱚᱯ ᱜᱮ ᱵᱩᱡᱷᱟᱹᱜᱼᱟ᱾ ᱱᱚᱰᱮ ᱡᱟᱦᱟᱸ ᱵᱟᱥ ᱢᱮᱱᱟᱜᱼᱟ, ᱱᱚᱣᱟ ᱦᱚᱸ ᱪᱟᱨᱡᱤᱝ ᱵᱟᱞᱟ, ᱵᱮᱴᱨᱤ ᱵᱟᱞᱟ ᱵᱟᱥ ᱥᱮᱱᱚᱜ ᱠᱟᱱᱟ ᱱᱚᱰᱮ ᱠᱷᱚᱱ᱾ ᱛᱚ ᱱᱚᱰᱮ ᱠᱟᱹᱴᱤᱡ ᱵᱮᱥ ᱢᱳᱥᱚᱢᱮ ᱵᱮᱱᱟᱣ ᱟᱠᱟᱫᱼᱟ᱾ ᱛᱚ ᱱᱤᱛᱚᱝ ᱟᱵᱚ ᱱᱩᱭ ᱥᱟᱞᱟᱜ ᱨᱚᱯᱚᱲ ᱠᱟᱛᱮ ᱟᱵᱚ ᱚᱱᱟ ᱟᱹᱛᱩ ᱯᱟᱱᱛᱮ ᱵᱟᱠᱷᱨᱟ ᱵᱚᱱ ᱴᱨᱟᱭᱟ᱾ ᱛᱚ ᱫᱮᱞᱟ ᱵᱚᱱ ᱥᱮᱱ ᱞᱮᱱ ᱜᱮᱵᱚᱱ, ᱱᱩᱭ ᱥᱟᱞᱟᱜ ᱤᱧ ᱜᱟᱞᱢᱟᱨᱟᱣᱟ ᱛᱤᱱᱟᱹᱜ ᱪᱮᱫ ᱯᱨᱟᱭᱤᱥ ᱯᱟᱲᱟᱜ ᱠᱟᱱᱟ᱾ ᱛᱟᱨᱯᱚᱨᱮ ᱱᱟᱦᱟᱜ ᱦᱟᱞᱟᱸᱠᱤ ᱤᱧᱟᱹᱜ ᱵᱮᱜᱽ ᱠᱚᱫᱚ ᱦᱟᱸᱰᱮ ᱜᱮ ᱢᱮᱱᱟᱜᱼᱟ, ᱤᱧ ᱠᱷᱟᱹᱞᱤ ᱰᱨᱳᱱ ᱵᱮᱜᱽ ᱤᱧ ᱜᱚᱜ ᱟᱠᱟᱫᱼᱟ ᱟᱨ ᱤᱧ ᱦᱮᱡ ᱟᱠᱟᱱᱟ᱾ ᱤᱧᱟᱹᱜ ᱵᱮᱜᱽ ᱫᱚ ᱡᱚᱛᱚ ᱦᱟᱸᱰᱮ ᱪᱤᱝᱪᱚᱝ ᱨᱮᱜᱮᱧ ᱵᱟᱹᱜᱤ ᱦᱚᱴᱚ ᱟᱠᱟᱫᱼᱟ ᱦᱳᱴᱮᱞ ᱨᱮ᱾ ᱟᱨ ᱚᱸᱰᱮ ᱜᱮ ᱱᱟᱦᱟᱜ ᱟᱨᱦᱚᱸ 2-3 ᱫᱤᱱ ᱛᱟᱦᱮᱱ ᱨᱮᱭᱟᱜ ᱯᱞᱟᱱ ᱢᱮᱱᱟᱜᱼᱟ ᱪᱤᱝᱪᱚᱝ ᱨᱮ᱾ ᱛᱚ ᱱᱚᱰᱮ ᱫᱚ ᱦᱮᱡ ᱟᱠᱟᱱᱟᱹᱧ ᱪᱤᱝᱪᱚᱝ ᱠᱷᱚᱱ ᱟᱨᱟᱣᱩᱱᱰ 60 ᱥᱮ ᱵᱟᱝᱟ 90 ᱥᱟᱢᱛᱷᱤᱝ, 90 ᱠᱤᱞᱳᱢᱤᱴᱟᱨ ᱥᱟᱢᱛᱷᱤᱝ ᱤᱧ ᱦᱮᱡ ᱟᱠᱟᱱᱟ᱾ ᱛᱚ ᱛᱮᱦᱮᱧ ᱜᱮ ᱱᱟᱦᱟᱜ ᱤᱧ ᱦᱮᱡ ᱟᱠᱟᱱᱟ, ᱛᱮᱦᱮᱧ ᱜᱮ ᱫᱟᱬᱟ ᱵᱟᱲᱟ ᱠᱟᱛᱮ ᱤᱧ ᱨᱩᱣᱟᱹᱲᱟ᱾ ᱛᱚ ᱱᱚᱰᱮ ᱢᱤᱫ ᱫᱤᱱ ᱵᱟᱠᱷᱨᱟ ᱪᱮᱫᱟᱜ ᱟᱨ ᱵᱮᱜᱽ ᱠᱚᱧ ᱟᱹᱜᱩᱭᱟ? ᱚᱸᱰᱮ ᱪᱤᱝᱪᱚᱝ ᱢᱟ ᱯᱨᱚᱯᱚᱨᱞᱤ ᱟᱹᱣᱨᱤ ᱵᱚᱱ ᱮᱠᱥᱯᱞᱳᱨᱟ ᱱᱟᱦᱟᱜ, ᱪᱤᱝᱪᱚᱝ ᱥᱤᱴᱤ ᱢᱟ ᱱᱟᱦᱟᱜ ᱜᱟᱯᱟ ᱠᱷᱚᱱ ᱱᱟᱦᱟᱜ ᱵᱚᱱ ᱮᱠᱥᱯᱞᱳᱨᱟ᱾ ᱪᱮᱫᱟᱜ ᱥᱮ ᱟᱹᱰᱤ ᱫᱤᱱ ᱥᱤᱴᱤ ᱨᱤᱧ ᱫᱟᱬᱟᱭᱮᱫ ᱛᱟᱦᱮᱸᱫ, ᱛᱚ ᱟᱨ ᱥᱤᱴᱤ ᱨᱮ ᱵᱟᱭ ᱫᱟᱬᱟᱱ ᱥᱟᱱᱟᱧ ᱠᱟᱱᱟ ᱱᱤᱛᱚᱝ, ᱚᱱᱟ ᱠᱷᱟᱹᱛᱤᱨ ᱱᱚᱛᱮᱧ ᱦᱮᱡ ᱮᱱᱟ᱾ ᱡᱟᱦᱟᱸ ᱠᱟᱱ ᱜᱮ, ᱟᱹᱰᱤ ᱱᱟᱯᱟᱭ ᱣᱮᱫᱟᱨ ᱟᱨ ᱟᱹᱰᱤ ᱱᱟᱯᱟᱭ ᱡᱟᱭᱜᱟ ᱢᱮᱱᱟᱜᱼᱟ᱾ ᱫᱮᱞᱟ ᱵᱚᱱ ᱮᱦᱚᱵ ᱞᱮᱜᱮ ᱵᱚᱱ ᱜᱟᱞᱢᱟᱨᱟᱣ, ᱩᱱᱤ ᱥᱟᱞᱟᱜ ᱤᱧ ᱜᱟᱞᱢᱟᱨᱟᱣ ᱞᱮᱜᱮ᱾ Okay. Delhi, yeah, Delhi. You're from Delhi? Yeah, I'm from Delhi. My wife from the Mumbai. Mumbai? Yeah, girlfriend. You have Aadhaar card? Yes. Yeah. Oh, where you going? You go to the Lincha village, Lincha village. Yes, I know that. Okay. I'm the taxi driver. I'm the tour guide. I'm the local place. I'm the tour guide. I can take you to. No problem. Wait, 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 wait. I give you a friendly price. Finally ᱱᱩᱭ ᱵᱚᱭᱦᱟ ᱥᱟᱞᱟᱜ ᱜᱤᱧ ᱥᱮᱱᱚᱜ ᱠᱟᱱᱟ᱾ ᱱᱩᱭ ᱫᱚ ᱤᱱᱰᱤᱭᱟᱱ ᱮ ᱞᱟᱹᱭ ᱠᱮᱜᱼᱟ, ᱛᱚ ᱱᱤᱡᱮᱨ ᱵᱚᱭᱦᱟ ᱠᱟᱹᱴᱤᱡ ᱥᱟᱯᱳᱨᱴ ᱫᱚᱨᱠᱟᱨ ᱡᱟᱦᱟᱸ ᱜᱮ ᱦᱩᱭᱮᱱ, ᱛᱚ ᱚᱱᱟ ᱠᱷᱟᱹᱛᱤᱨ ᱞᱤᱧ ᱥᱮᱱᱚᱜ ᱠᱟᱱᱟ᱾ ᱟᱨ ᱱᱤᱛᱚᱝ ᱥᱮᱱ ᱠᱟᱛᱮ ᱚᱸᱰᱮ ᱱᱟᱦᱟᱜ ᱵᱚᱱ ᱥᱮᱴᱮᱨᱚᱜᱼᱟ᱾ ᱟᱨ ᱱᱚᱰᱮ ᱫᱚ ᱟᱹᱰᱤ ᱫᱤᱱ ᱠᱷᱚᱱ ᱥᱤᱴᱤ ᱮᱨᱤᱭᱟᱧ ᱫᱟᱬᱟᱱ ᱠᱟᱱ ᱛᱟᱦᱮᱸᱫ, ᱡᱟᱦᱟᱸ ᱞᱮᱠᱟᱧ ᱞᱟᱹᱭ ᱠᱮᱜᱼᱟ, ᱱᱚᱣᱟ ᱫᱚ ᱯᱩᱨᱟᱹ ᱠᱷᱟᱹᱞᱤ ᱠᱷᱟᱹᱞᱤ ᱮᱨᱤᱭᱟ ᱢᱮᱱᱟᱜᱼᱟ, ᱜᱨᱤᱱᱟᱨᱤ ᱢᱚᱥᱛ, ᱦᱚᱲ ᱜᱮ ᱵᱟᱠᱚ ᱧᱮᱞᱚᱜ ᱠᱟᱱᱟ ᱱᱚᱰᱮ᱾ ᱛᱚ ᱠᱟᱹᱴᱤᱡ ᱵᱮᱥ ᱧᱚᱜ ᱤᱧ ᱵᱩᱡᱷᱟᱹᱣᱮᱫᱼᱟ, ᱪᱮᱫᱟᱜ ᱥᱮ ᱞᱮᱛᱟᱲ ᱜᱮ ᱵᱷᱤᱲ ᱵᱷᱟᱲᱟᱠᱟ ᱛᱟᱞᱟᱨᱤᱧ ᱛᱟᱦᱮᱱ ᱠᱟᱱ ᱛᱟᱦᱮᱸᱫ᱾ ᱟᱨ ᱠᱷᱟᱹᱞᱤ ᱱᱚᱰᱮ ᱫᱚ ᱯᱨᱚᱵᱞᱮᱢ ᱱᱚᱣᱟ ᱠᱟᱱᱟ ᱠᱤ ᱱᱚᱰᱮ ᱫᱚ ᱴᱚᱭᱞᱮᱴ ᱯᱮ ᱥᱮᱱᱚᱜ ᱠᱷᱟᱱ ᱴᱟᱺᱰᱤ ᱡᱚᱝ, ᱮᱱᱠᱷᱟᱱ ᱫᱚ ᱟᱯᱮ ᱫᱚ ᱫᱟᱜ ᱫᱚ ᱵᱟᱯᱮ ᱧᱟᱢᱟ᱾ ᱡᱮᱴ ᱥᱯᱨᱮ ᱠᱚ ᱪᱮᱫ ᱦᱚᱸ ᱵᱟᱠᱚ ᱮᱢᱟ, ᱴᱚᱭᱞᱮᱴ ᱞᱟᱴᱨᱤᱱ ᱨᱮ ᱪᱮᱫ ᱦᱚᱸ ᱚᱱᱟ ᱢᱟᱜᱽ ᱦᱚᱸ ᱵᱟᱯᱮ ᱧᱟᱢᱟ᱾ ᱱᱚᱰᱮ ᱫᱚ ᱫᱟᱜ ᱨᱮᱭᱟᱜ ᱯᱷᱮᱥᱤᱞᱤᱴᱤ ᱵᱟᱝ, ᱱᱚᱰᱮ ᱫᱚ ᱡᱚᱛᱚ ᱴᱤᱥᱩ ᱠᱚ ᱤᱭᱩᱡᱟ᱾ ᱢᱟᱱᱮ ᱥᱤᱥᱴᱮᱢ ᱤᱡ ᱡᱚᱫ ᱡᱚᱫ ᱠᱟᱛᱮ ᱠᱚ ᱛᱟᱦᱮᱱᱟ᱾ ᱢᱟᱱᱮ ᱱᱩᱠᱩ ᱪᱮᱫ ᱞᱮᱠᱟ ᱨᱮᱠᱚ ᱛᱟᱦᱮᱱ ᱠᱟᱱᱟ, ᱤᱭᱩᱨᱳᱯᱤᱭᱟᱱ ᱠᱟᱱᱴᱨᱤ ᱞᱮᱠᱟ ᱱᱚᱰᱮ ᱦᱚᱸ ᱨᱩᱞ ᱢᱮᱱᱟᱜᱼᱟ᱾ ᱛᱤ ᱟᱹᱨᱩᱵ ᱵᱟᱠᱷᱨᱟ ᱫᱟᱜ ᱯᱮ ᱧᱟᱢᱟ, ᱢᱮᱱᱠᱷᱟᱱ ᱟᱞᱚ ᱯᱮ ᱞᱟᱹᱭᱟ᱾ ᱛᱚ ᱡᱟᱦᱟᱸ ᱠᱟᱱ ᱜᱮ, ᱛᱚ ᱱᱚᱰᱮᱱᱟᱜ ᱠᱟᱞᱪᱟᱨ ᱛᱚ ᱱᱚᱝᱠᱟ ᱢᱮᱱᱟᱜᱼᱟ᱾ ᱤᱧ ᱴᱚᱭᱞᱮᱴ ᱱᱤᱛᱚᱜ ᱤᱧ ᱥᱮᱱᱚᱜ, ᱤᱧ ᱫᱟᱫᱟ ᱫᱩ ᱥᱮᱱᱚᱜ ᱫᱟᱜ ᱵᱳᱛᱚᱞ ᱠᱤᱨᱤᱧ ᱠᱟᱛᱮ ᱟᱹᱜᱩᱭ ᱢᱮ᱾ ᱟᱫᱚ ᱪᱤᱠᱟᱹᱭᱟᱢ, ᱴᱤᱥᱩᱧ ᱮᱢᱟᱢ ᱠᱟᱱᱟ, ᱢᱮᱛᱟᱭ ᱠᱟᱱᱟ ᱴᱤᱥᱩ, ᱢᱮᱛᱟᱭ ᱠᱟᱱᱟ ᱴᱤᱥᱩ ᱫᱚ ᱫᱚᱨᱠᱟᱨ ᱵᱟᱝᱟ ᱤᱧᱟᱹᱜ ᱫᱚ, ᱤᱧ ᱫᱚ ᱫᱟᱜ ᱟᱹᱜᱩᱣᱟᱹᱧ ᱢᱮ᱾ ᱛᱚ ᱥᱮᱱ ᱮᱱᱟ ᱟᱹᱜᱩ ᱠᱮᱜᱼᱟᱭ᱾ ᱛᱚ ᱵᱚᱭᱦᱟ ᱥᱟᱞᱟᱜ ᱞᱤᱧ ᱥᱮᱱᱚᱜ ᱠᱟᱱᱟ᱾ ᱟᱨ ᱥᱴᱟᱨᱴᱤᱝ ᱥᱴᱟᱨᱴᱤᱝ ᱡᱚᱠᱷᱚᱱ ᱪᱟᱭᱱᱟ ᱦᱤᱡᱩᱜ ᱤᱧ ᱯᱞᱟᱱ ᱮᱫ ᱛᱟᱦᱮᱸᱫ, ᱟᱨ ᱦᱮᱡ ᱯᱚᱨᱮ ᱦᱚᱸ ᱟᱹᱰᱤᱜᱟᱱ ᱵᱚᱛᱚᱨ ᱛᱟᱦᱮᱱ ᱠᱟᱱ ᱛᱟᱦᱮᱸᱫ ᱠᱤ ᱴᱷᱤᱠ ᱥᱮ ᱴᱨᱟᱵᱷᱮᱞᱤᱝ ᱫᱟᱲᱮᱭᱟᱜ ᱟᱹᱧ, ᱵᱟᱹᱧ ᱴᱨᱟᱵᱷᱮᱞᱤᱝ ᱫᱟᱲᱮᱭᱟᱜᱼᱟ, ᱱᱚᱰᱮᱱᱟᱜ ᱞᱮᱝᱜᱩᱭᱮᱡᱽ, ᱱᱚᱰᱮ ᱟᱹᱰᱤᱜᱟᱱ ᱥᱢᱟᱨᱴ ᱜᱮᱭᱟ ᱱᱚᱣᱟ ᱥᱤᱴᱤ, ᱱᱩᱠᱩᱣᱟᱜ ᱢᱟᱱᱮ ᱢᱟᱭᱤᱱᱰᱥᱮᱴ, ᱟᱨ ᱱᱚᱰᱮ ᱴᱨᱮᱱ ᱵᱩᱠᱤᱝ, ᱦᱳᱴᱮᱞ ᱵᱩᱠᱤᱝ, ᱴᱨᱟᱵᱷᱮᱞᱤᱝ, ᱱᱚᱰᱮᱱᱟᱜ ᱨᱩᱴᱥ ᱠᱚ, ᱟᱨ ᱱᱚᱰᱮᱱ ᱠᱚ ᱦᱚᱲ ᱥᱟᱞᱟᱜ ᱤᱧ ᱯᱷᱨᱮᱱᱰᱞᱤ ᱫᱟᱲᱮᱭᱟᱜᱼᱟ, ᱵᱟᱹᱧ ᱫᱟᱲᱮᱭᱟᱜᱼᱟ᱾ ᱵᱟᱴ ᱟᱹᱰᱤ ᱱᱟᱯᱟᱭ ᱛᱮ ᱡᱟᱦᱳ 10-15 ᱫᱤᱱ, 20 ᱫᱤᱱ ᱦᱩᱭᱮᱱᱟ ᱴᱨᱟᱵᱷᱮᱞᱤᱝ ᱮᱫ ᱟᱹᱧ᱾ ᱛᱚ ᱚᱞᱢᱳᱥᱴ 20 ᱫᱤᱱ ᱦᱩᱭᱩᱜ ᱞᱟᱹᱜᱤᱫ ᱱᱟ ᱜᱟᱯᱟ ᱠᱷᱟᱱ ᱜᱮ᱾ ᱛᱚ ᱚᱞᱢᱳᱥᱴ ᱴᱷᱤᱠ ᱴᱷᱟᱠ ᱜᱮ ᱥᱮᱱᱚᱜ ᱠᱟᱱᱟ᱾ ᱟᱯᱮ ᱯᱮ ᱧᱮᱞᱟ ᱚᱠᱚᱭᱟᱜ ᱩᱱᱟᱹᱜ ᱦᱮᱞᱯ ᱵᱟᱹᱧ ᱦᱟᱛᱟᱣᱮᱜᱼᱟ, ᱱᱤᱡᱮ ᱜᱮ ᱡᱚᱛᱚ ᱦᱳᱴᱮᱞ ᱤᱧ ᱵᱩᱠᱤᱝ ᱮᱜᱼᱟ, ᱤᱭᱟᱹᱭᱮᱜ ᱟᱹᱧ᱾ ᱛᱚ ᱱᱟᱣᱟ ᱱᱟᱣᱟ ᱡᱤᱱᱤᱥ ᱤᱧ ᱪᱮᱫ ᱮᱜᱼᱟ, ᱱᱟᱣᱟ ᱱᱟᱣᱟ ᱡᱤᱱᱤᱥ ᱤᱧ ᱪᱮᱫ ᱮᱜᱼᱟ ᱱᱤᱡᱮ ᱱᱤᱡᱮ ᱛᱮ᱾ ᱡᱚᱛᱚ ᱠᱟᱱᱴᱨᱤ ᱨᱮ ᱴᱨᱟᱵᱷᱮᱞ ᱦᱚᱸ ᱢᱤᱫᱴᱟᱝ ᱟᱹᱰᱤ ᱢᱟᱨᱟᱝ ᱡᱤᱱᱤᱥ ᱠᱟᱱᱟ᱾ ᱛᱚ ᱚᱱᱟᱜᱮ, ᱛᱚ ᱢᱟᱲᱟᱝ ᱥᱮᱫ ᱵᱚᱱ ᱥᱮᱱ ᱞᱮᱱ ᱜᱮ, ᱥᱮᱴᱮᱨ ᱞᱮᱱ ᱜᱮᱵᱚᱱ᱾ ᱛᱚ ᱧᱮᱞᱮᱜᱼᱟ ᱯᱮ ᱱᱚᱛᱮ ᱨᱮ ᱱᱚᱝᱠᱟ ᱠᱤᱪᱷᱩ ᱨᱳᱰ ᱢᱮᱱᱟᱜᱼᱟ, ᱟᱹᱰᱤ ᱱᱟᱯᱟᱭ, ᱟᱹᱰᱤ ᱞᱳᱠᱟᱞ ᱮᱨᱤᱭᱟ ᱛᱮ ᱦᱟᱸᱜ ᱤᱧ ᱥᱮᱱᱚᱜ ᱠᱟᱱᱟ᱾ ᱟᱨ ᱵᱚᱭᱦᱟ ᱥᱟᱞᱟᱜ ᱪᱟᱭᱱᱤᱡᱽ ᱞᱮᱝᱜᱩᱭᱮᱡᱽ ᱤᱧ ᱪᱮᱫ ᱪᱮᱫ ᱛᱤᱧ ᱥᱮᱱᱚᱜ ᱠᱟᱱᱟ, ᱠᱟᱹᱴᱤᱡ ᱪᱟᱭᱱᱤᱡᱽ ᱮ ᱪᱮᱫ ᱤᱧ ᱠᱟᱱᱟ, ᱪᱮᱫᱟᱜ ᱥᱮ ᱩᱱᱤ ᱫᱚ ᱤᱝᱞᱤᱥ ᱮ ᱥᱚᱢᱡᱷᱚᱜ ᱠᱟᱱᱟ᱾ ᱫᱮᱞᱟ ᱵᱚᱱ, ᱟᱹᱰᱤ ᱱᱟᱯᱟᱭ ᱦᱚᱲ ᱠᱟᱱᱟᱭ ᱠᱤᱱᱛᱩ᱾ ᱛᱚ ᱢᱤᱫᱴᱟᱝ ᱚᱱᱠᱟ ᱡᱟᱭᱜᱟ ᱨᱮ ᱥᱮᱴᱮᱨ ᱟᱠᱟᱱᱟ, ᱡᱟᱦᱟᱸ ᱴᱷᱮᱱ ᱫᱚ ᱮᱠᱪᱩᱭᱮᱞᱤ ᱛᱟᱭᱚᱢ ᱥᱮᱫ ᱨᱮ ᱤᱴᱞᱤ ᱞᱮᱠᱟ ᱚᱲᱟᱜ ᱢᱮᱱᱟᱜᱼᱟ, ᱧᱮᱞ ᱯᱮ ᱱᱚᱝᱠᱟ ᱯᱩᱨᱟᱹ ᱠᱚ ᱵᱮᱱᱟᱣ ᱟᱠᱟᱫᱼᱟ᱾ ᱛᱚ ᱱᱚᱰᱮ ᱫᱚ ᱵᱟᱝᱟ, ᱟᱵᱚ ᱫᱚ ᱮᱠᱪᱩᱭᱮᱞᱤ ᱚᱱᱟ ᱵᱨᱤᱡᱽ ᱚᱲᱟᱜ ᱧᱮᱞ ᱵᱚᱱ ᱥᱮᱱᱚᱜᱼᱟ᱾ ᱦᱟᱞᱟᱸᱠᱤ ᱱᱚᱰᱮ ᱫᱚ ᱟᱹᱰᱤ ᱱᱟᱯᱟᱭ ᱮᱨᱤᱭᱟ ᱢᱮᱱᱟᱜᱼᱟ, ᱱᱚᱣᱟ ᱫᱚ ᱵᱮᱱᱟᱣ ᱟᱠᱟᱫ ᱠᱚ, ᱱᱚᱣᱟ ᱫᱚ ᱨᱤᱭᱮᱞ ᱚᱲᱟᱜ ᱫᱚ ᱵᱟᱝ ᱠᱟᱱᱟ, ᱨᱤᱭᱮᱞ ᱞᱮᱠᱟ ᱜᱮᱠᱚ ᱵᱮᱱᱟᱣ ᱟᱠᱟᱫ, ᱢᱮᱱᱠᱷᱟᱱ ᱵᱮᱱᱟᱣ ᱟᱠᱟᱫ ᱠᱚ ᱱᱚᱣᱟ ᱥᱤᱴᱤ ᱯᱩᱨᱟᱹ ᱰᱤᱡᱽᱱᱤ ᱥᱤᱴᱤ ᱞᱮᱠᱟ ᱠᱚ ᱵᱮᱱᱟᱣ ᱟᱠᱟᱫᱼᱟ᱾ ᱧᱮᱞᱮᱫᱼᱟ ᱯᱮ ᱚᱲᱟᱜ ᱤᱴᱞᱤ ᱨᱮᱭᱟᱜ ᱚᱲᱟᱜ ᱞᱮᱠᱟ, ᱱᱚᱰᱮ ᱦᱚᱲ ᱠᱚ ᱛᱟᱦᱮᱱ ᱠᱟᱱᱟ ᱯᱟᱞᱮᱱ᱾ ᱛᱚ ᱱᱚᱰᱮ ᱫᱚ ᱥᱯᱮᱥᱟᱞᱤ ᱚᱠᱚᱭ ᱠᱚᱢᱤᱭᱩᱱᱤᱴᱤ ᱦᱚᱲ ᱠᱚ ᱛᱟᱦᱮᱱᱟ᱾ People stay here? People stay here in this building? Yeah, people. People? Yeah, people living inside. Living inside? Yeah. Okay, okay, okay. ᱚ, ᱯᱟᱨᱠ ᱮᱨᱤᱭᱟ ᱠᱟᱱᱟ᱾ ᱧᱮᱞᱮᱫᱼᱟ ᱯᱮ, ᱱᱚᱣᱟ ᱠᱚ ᱡᱚᱛᱚ ᱠᱚ ᱥᱟᱡᱟᱣ ᱟᱠᱟᱫᱼᱟ ᱨᱟᱣᱩᱱᱰ᱾ ᱱᱚᱰᱮ ᱫᱚ ᱯᱩᱨᱟᱹ ᱥᱤᱴᱤ ᱢᱤᱫᱴᱟᱝ ᱠᱚ ᱵᱮᱱᱟᱣ ᱟᱠᱟᱫᱼᱟ, ᱦᱟᱱᱟ ᱯᱟᱥᱴᱟ ᱦᱚᱸ ᱢᱮᱱᱟᱜᱼᱟ᱾ ᱱᱚᱣᱟ ᱫᱚ ᱮᱱᱴᱨᱟᱱᱥ ᱠᱟᱱᱟ ᱛᱟᱠᱚ, ᱟᱨ ᱱᱚᱣᱟ ᱫᱚ ᱴᱤᱠᱤᱴ ᱮᱨᱤᱭᱟ ᱠᱟᱱᱟ, ᱯᱟᱞᱮ ᱴᱤᱠᱤᱴ ᱞᱟᱜᱟᱣ᱾ ᱱᱚᱣᱟ ᱛᱟᱭᱚᱢ ᱨᱮ ᱢᱤᱫᱴᱟᱝ ᱵᱩᱨᱩ ᱢᱮᱱᱟᱜᱼᱟ, ᱤᱧ ᱫᱮᱠᱷᱟᱣ ᱟᱯᱮ ᱠᱟᱱᱟ, ᱪᱮᱛᱟᱱ ᱨᱮᱫᱚ ᱯᱩᱨᱟᱹ ᱯᱟᱨᱠ ᱢᱮᱱᱟᱜᱼᱟ ᱟᱨ ᱡᱚᱛᱚ ᱮᱠᱴᱤᱵᱷᱤᱴᱤ ᱢᱮᱱᱟᱜᱼᱟ᱾ ᱛᱚ ᱫᱮᱞᱟ ᱵᱚᱱ ᱵᱷᱤᱛᱨᱤ ᱵᱚᱱ ᱥᱮᱱ ᱞᱮᱱ᱾ ᱱᱚᱣᱟ ᱫᱚ ᱮᱠᱪᱩᱭᱮᱞᱤ ᱚᱱᱟ ᱵᱨᱤᱡᱽ ᱨᱮ ᱮᱱᱴᱨᱟᱱᱥ ᱠᱟᱱᱟ, ᱥᱮᱱᱚᱜ ᱠᱟᱹᱱᱟᱹᱧ ᱵᱨᱤᱡᱽ ᱛᱮ᱾ ᱟᱨ ᱟᱹᱰᱤ ᱱᱟᱯᱟᱭ ᱠᱚ ᱵᱮᱱᱟᱣ ᱟᱠᱟᱫᱼᱟ᱾ ᱛᱚ ᱯᱚᱞᱚ ᱧᱮᱞᱮᱫ ᱟᱹᱧ, ᱚᱱᱟᱜᱮ ᱱᱚᱰᱮ ᱫᱚᱠᱟᱱ ᱠᱚᱠᱚ ᱵᱮᱱᱟᱣ ᱟᱠᱟᱫ, ᱤᱧ ᱢᱟ ᱥᱚᱠ ᱩᱛᱟᱹᱨ ᱮᱱᱟᱹᱧ ᱠᱤ ᱯᱚᱞᱚ ᱪᱮᱛᱟᱱ ᱨᱮ ᱩᱱᱟᱹᱜ ᱱᱟᱯᱟᱭ ᱢᱤᱫᱴᱟᱝ ᱫᱤᱥᱚᱢ ᱠᱚ ᱵᱮᱱᱟᱣ ᱟᱠᱟᱫ ᱱᱩᱠᱩ᱾ ᱯᱚᱯᱚᱨ ᱚᱲᱟᱜ ᱞᱮᱠᱟ ᱠᱚ ᱵᱮᱱᱟᱣ ᱟᱠᱟᱫ, ᱪᱟᱹᱵᱷᱤ ᱟᱠᱟᱫ ᱠᱚ, ᱧᱮᱞ ᱯᱮ᱾ ᱯᱷᱟᱭᱱᱟᱞᱤ ᱱᱚᱰᱮ ᱯᱚᱞᱚ ᱪᱚᱴ ᱨᱮ ᱦᱮᱡ ᱠᱟᱛᱮᱧ ᱥᱮᱴᱮᱨ ᱮᱱᱟ, ᱵᱟᱴ ᱤᱧ ᱥᱚᱠᱤᱝ ᱠᱟᱛᱷᱟ ᱫᱚ ᱱᱚᱣᱟ ᱠᱟᱱᱟ, ᱡᱩᱫᱤ ᱟᱨᱟᱣᱩᱱᱰ ᱮᱨᱤᱭᱟᱧ ᱫᱮᱠᱷᱟᱣ ᱟᱯᱮᱭᱟ, ᱤᱧ ᱡᱟᱦᱟᱸ ᱞᱮᱠᱟᱧ ᱟᱸᱡᱚᱢ ᱞᱮᱜᱼᱟ ᱚᱱᱟ ᱢᱟ ᱱᱟᱦᱟᱜ ᱛᱟᱭᱚᱢ ᱛᱤᱧ ᱞᱟᱹᱭ ᱟᱯᱮᱭᱟ᱾ ᱢᱮᱱᱠᱷᱟᱱ ᱱᱚᱰᱮ ᱫᱚ ᱱᱚᱣᱟ ᱫᱚ ᱯᱩᱨᱟᱹ ᱚᱲᱟᱜ ᱢᱮᱱᱟᱜᱼᱟ, ᱱᱚᱣᱟ ᱠᱚᱨᱮ ᱯᱮ ᱧᱮᱞᱮᱜᱼᱟ ᱯᱚᱞᱚ ᱪᱚᱴ ᱨᱮ ᱱᱚᱝᱠᱟ ᱫᱷᱚᱨᱚ ᱯᱮ ᱚᱰᱚᱠᱚᱜᱼᱟ, ᱫᱷᱟᱨᱮ ᱨᱮᱫᱚ ᱵᱷᱟᱹᱭ ᱯᱩᱨᱟᱹ ᱜᱟᱰᱟ ᱢᱮᱱᱟᱜᱼᱟ, ᱟᱨ ᱱᱚᱛᱮ ᱨᱮ ᱵᱩᱨᱩ ᱢᱮᱱᱟᱜᱼᱟ, ᱟᱨ ᱱᱚᱛᱮ ᱨᱮᱦᱚᱸ ᱯᱮ ᱧᱮᱞ ᱫᱟᱲᱮᱭᱟᱜ ᱠᱟᱱᱟ, ᱱᱚᱛᱮ ᱨᱮ ᱥᱟᱺᱜᱤᱧ ᱨᱮ ᱯᱩᱨᱟᱹ ᱨᱳᱞᱟᱨ ᱠᱳᱥᱴᱟᱨ ᱪᱟᱹᱞᱩ ᱟᱠᱟᱱᱟ᱾ ᱱᱚᱣᱟ ᱪᱮᱛᱟᱱ ᱨᱮᱫᱚ ᱮᱠᱪᱩᱭᱮᱞᱤ ᱯᱟᱨᱠ ᱢᱮᱱᱟᱜᱼᱟ᱾ ᱛᱚ ᱫᱷᱚᱨᱚ ᱤᱧ ᱩᱫᱩᱜ ᱟᱯᱮᱭᱟ, ᱪᱚᱴ ᱨᱮᱫᱚ ᱯᱩᱨᱟᱹ ᱱᱚᱣᱟ ᱵᱩᱨᱩ ᱪᱚᱴ ᱨᱮ ᱯᱟᱨᱠ ᱢᱮᱱᱟᱜᱼᱟ᱾ ᱟᱨ ᱟᱨᱟᱣᱩᱱᱰ ᱫᱷᱚᱨᱚ ᱤᱧ ᱡᱟᱦᱟᱸ ᱴᱷᱮᱱᱤᱧ ᱦᱮᱡ ᱟᱠᱟᱱᱟ, ᱱᱚᱣᱟ ᱮᱨᱤᱭᱟ ᱫᱚ ᱦᱟᱸᱰᱮ ᱠᱷᱚᱱ ᱮᱦᱚᱵ ᱠᱟᱛᱮ ᱱᱚᱝᱠᱟ ᱛᱮᱯᱮ ᱧᱮᱞᱮᱜᱼᱟ, ᱱᱚᱣᱟ ᱤᱭᱟᱹ ᱥᱮᱱᱚᱜ ᱠᱟᱱᱟ, ᱪᱮᱫ ᱠᱚ ᱢᱮᱛᱟᱜᱟᱜᱼᱟ, ᱱᱚᱰᱮ ᱟᱹᱰᱤᱜᱟᱱ ᱱᱚᱝᱠᱟ ᱥᱤᱫᱷᱟᱹ ᱨᱮ ᱠᱮᱵᱚᱞ ᱠᱟᱨ ᱥᱮᱱᱚᱜ ᱠᱟᱱᱟ, ᱟᱨ ᱦᱟᱱᱟ ᱵᱩᱨᱩ ᱪᱚᱴ᱾ ᱛᱚ ᱱᱚᱣᱟ ᱵᱩᱨᱩ, ᱱᱚᱣᱟ ᱵᱩᱨᱩ ᱟᱨ ᱦᱟᱱᱟ ᱵᱩᱨᱩ ᱡᱚᱛᱚ ᱢᱮᱥᱟ ᱠᱟᱛᱮ ᱯᱟᱨᱠ ᱠᱟᱱᱟ ᱱᱚᱣᱟ ᱫᱚ᱾ ᱱᱚᱰᱮ ᱠᱷᱚᱱ ᱫᱷᱚᱨᱚ ᱡᱩᱢ ᱠᱟᱛᱮᱧ ᱫᱮᱠᱷᱟᱣ ᱟᱯᱮᱭᱟ, ᱱᱚᱰᱮ ᱢᱤᱫᱴᱟᱝ ᱮᱠᱪᱩᱭᱮᱞᱤ ᱨᱟᱢᱫᱚᱞᱤ ᱯᱮ ᱧᱮᱞ ᱧᱟᱢᱟ ᱱᱚᱣᱟ ᱮᱨᱤᱭᱟ ᱨᱮ, ᱧᱮᱞ ᱯᱮ ᱱᱚᱰᱮ ᱟᱹᱰᱤ ᱢᱟᱨᱟᱝ ᱵᱩᱨᱩ ᱪᱚᱴ ᱨᱮ ᱨᱟᱢᱫᱚᱞᱤ ᱠᱚ ᱞᱟᱜᱟᱣ ᱟᱠᱟᱫ, ᱜᱩᱞᱟᱹᱭᱟᱜ ᱧᱮᱞ ᱫᱟᱲᱮᱭᱟᱜ ᱠᱟᱱᱟ ᱯᱮ᱾ ᱟᱨ ᱟᱨᱟᱣᱩᱱᱰ ᱱᱚᱛᱮ ᱠᱷᱚᱱ ᱤᱫᱤ ᱠᱟᱛᱮ ᱦᱟᱱᱟ ᱵᱨᱤᱡᱽ ᱦᱟᱱᱟ ᱯᱟᱥᱴᱟ ᱫᱷᱟᱹᱵᱤᱡ ᱯᱟᱨᱠ ᱠᱚ ᱵᱮᱱᱟᱣ ᱟᱠᱟᱫᱼᱟ᱾ ᱛᱚ ᱱᱚᱣᱟ ᱫᱚ ᱛᱷᱤᱢ ᱯᱟᱨᱠ ᱡᱟᱦᱟᱸ ᱯᱮ ᱟᱸᱡᱚᱢ ᱠᱟᱜᱼᱟ, ᱚᱱᱟ ᱫᱚ ᱵᱟᱝ ᱠᱟᱱᱟ᱾ ᱛᱷᱤᱢ ᱯᱟᱨᱠ ᱫᱚ ᱵᱷᱮᱜᱟᱨ ᱜᱮᱭᱟ ᱟᱨ ᱱᱚᱣᱟ ᱯᱟᱨᱠ ᱫᱚ ᱵᱷᱮᱜᱟᱨ ᱜᱮᱭᱟ᱾ ᱢᱮᱱᱠᱷᱟᱱ ᱤᱧ ᱫᱚ ᱱᱚᱣᱟ ᱟᱸᱡᱚᱢ ᱠᱟᱛᱮᱧ ᱦᱮᱡ ᱞᱮᱱᱟ ᱠᱤ ᱱᱚᱰᱮ ᱢᱤᱫᱴᱟᱝ ᱚᱱᱠᱟᱱ ᱪᱤᱝᱪᱚᱝ ᱨᱮ ᱢᱤᱫᱴᱟᱝ ᱥᱤᱴᱤ ᱢᱮᱱᱟᱜᱼᱟ, ᱡᱟᱦᱟᱸ ᱫᱚ ᱯᱚᱞᱚ ᱪᱮᱛᱟᱱ ᱨᱮᱠᱚ, ᱵᱨᱤᱡᱽ ᱪᱮᱛᱟᱱ ᱨᱮᱠᱚ ᱵᱮᱱᱟᱣ ᱟᱠᱟᱫᱼᱟ, 400 ᱢᱤᱴᱟᱨ ᱯᱚᱞᱚ ᱪᱮᱛᱟᱱ ᱨᱮ, ᱟᱨ ᱚᱸᱰᱮ ᱰᱤᱯᱷᱟᱨᱮᱱᱴ ᱠᱟᱭᱤᱱᱰ ᱚᱯᱷ ᱠᱚᱢᱩᱱᱤᱴᱤ ᱦᱚᱲ ᱠᱚ ᱛᱟᱦᱮᱱᱟ᱾ ᱛᱚ ᱚᱱᱟ ᱠᱷᱟᱹᱛᱤᱨ ᱟᱸᱡᱚᱢ ᱠᱟᱛᱮ ᱤᱧ ᱦᱮᱡ ᱞᱮᱱᱟ ᱠᱤ ᱚᱠᱟ ᱞᱮᱠᱟᱱ ᱠᱚᱢᱩᱱᱤᱴᱤ ᱦᱚᱲ ᱠᱚ ᱛᱟᱦᱮᱱ ᱠᱟᱱᱟ, ᱟᱨ ᱚᱱᱟᱨᱮ ᱱᱚᱣᱟ ᱦᱚᱸᱠᱚ ᱢᱮᱱᱥᱚᱱ ᱟᱠᱟᱫᱟ ᱠᱤ ᱱᱚᱣᱟ ᱜᱟᱰᱟ ᱫᱟᱜ ᱠᱚ ᱧᱩᱭᱮᱫᱼᱟ, ᱱᱚᱰᱮ ᱱᱩᱠᱩ ᱯᱷᱟᱨᱢᱤᱝ ᱦᱚᱸᱠᱚ ᱠᱚᱨᱟᱣᱮᱫᱼᱟ, ᱪᱟᱥᱵᱟᱥ ᱦᱚᱸᱠᱚ ᱠᱚᱨᱟᱣᱮᱫᱼᱟ᱾ ᱛᱚ ᱚᱱᱟᱜᱮ ᱧᱮᱧᱮᱞ ᱵᱟᱠᱷᱨᱟᱧ ᱦᱮᱡ ᱞᱮᱱᱟ ᱠᱤ ᱚᱠᱟ ᱞᱮᱠᱟ ᱱᱩᱠᱩ ᱠᱚ ᱛᱟᱦᱮᱱ ᱠᱟᱱᱟ, ᱢᱮᱱᱠᱷᱟᱱ ᱦᱮᱡ ᱠᱟᱛᱮ ᱧᱮᱞ ᱠᱮᱫ ᱱᱚᱣᱟ ᱫᱚ ᱢᱤᱫᱴᱟᱝ ᱯᱟᱨᱠ ᱠᱟᱱᱟ ᱟᱹᱰᱤ ᱢᱟᱨᱟᱝᱟᱜ, ᱟᱨ ᱟᱹᱰᱤ ᱢᱟᱨᱟᱝ ᱢᱤᱫᱴᱟᱝ ᱴᱩᱨᱤᱥᱴ ᱯᱚᱭᱮᱱᱴ ᱠᱟᱱᱟ᱾ ᱛᱚ ᱱᱚᱰᱮ ᱫᱚ ᱮᱠᱪᱩᱭᱮᱞᱤ ᱦᱚᱲ ᱫᱚ ᱵᱟᱠᱚ ᱦᱤᱡᱩᱜ ᱠᱟᱱᱟ, ᱵᱟᱴ ᱟᱹᱰᱤ ᱤᱱᱴᱟᱨᱮᱥᱴᱤᱝ ᱠᱚ ᱵᱮᱱᱟᱣ ᱟᱠᱟᱫ ᱜᱚᱴᱟ ᱯᱟᱲᱟ᱾ ᱟᱯᱮ ᱫᱷᱚᱨᱚ ᱵᱷᱤᱭᱩ ᱯᱮ ᱧᱮᱞᱟ, ᱧᱮᱞ ᱯᱮ, ᱦᱮᱡ ᱠᱟᱛᱮ ᱢᱤᱫ ᱫᱤᱱ ᱵᱟᱨ ᱫᱤᱱ ᱯᱮ ᱫᱟᱬᱟ ᱫᱟᱲᱮᱭᱟᱜᱼᱟ ᱱᱚᱰᱮ᱾ ᱟᱨ ᱫᱷᱚᱨᱚ ᱤᱧ ᱥᱟᱹᱨᱤ ᱠᱟᱛᱷᱟᱧ ᱞᱟᱹᱭᱟ, ᱮᱠᱪᱩᱭᱮᱞᱤ ᱡᱟᱱᱡᱤᱭᱟ ᱢᱮᱱᱛᱮ ᱢᱤᱫᱴᱟᱝ ᱯᱟᱨᱠ ᱢᱮᱱᱟᱜᱼᱟ, ᱟᱨ ᱱᱚᱰᱮ ᱫᱚ ᱱᱟᱦᱟᱜ ᱛᱷᱤᱢ ᱯᱟᱨᱠ ᱢᱤᱫᱴᱟᱝ ᱢᱮᱱᱟᱜᱼᱟ, ᱚᱸᱰᱮ ᱱᱟᱦᱟᱜ ᱵᱚᱱ ᱥᱮᱱᱚᱜᱼᱟ᱾ ᱡᱟᱱᱡᱤᱭᱟᱱᱡᱤ ᱡᱟᱦᱟᱸ ᱯᱟᱨᱠ ᱢᱮᱱᱟᱜᱼᱟ, ᱚᱱᱟ ᱫᱚ ᱮᱠᱪᱩᱭᱮᱞᱤ 4 ᱫᱤᱱ ᱠᱚ ᱞᱟᱹᱭᱟ, ᱟᱸᱡᱚᱢ ᱠᱟᱜ ᱟᱹᱧ 4 ᱫᱤᱱ ᱟᱯᱮ ᱫᱟᱬᱟ ᱨᱮᱦᱚᱸ ᱯᱮ ᱵᱟᱯᱮ ᱪᱟᱵᱟ ᱫᱟᱲᱮᱭᱟᱜᱼᱟ᱾ ᱛᱚ ᱚᱱᱠᱟᱱᱟᱜ ᱯᱟᱨᱠ ᱢᱮᱱᱟᱜᱼᱟ ᱱᱚᱰᱮ ᱫᱚ᱾ ᱪᱟᱭᱱᱟ ᱨᱮᱫᱚ ᱟᱹᱰᱤ ᱢᱟᱨᱟᱝ ᱢᱟᱨᱟᱝ ᱯᱟᱨᱠ ᱢᱮᱱᱟᱜᱼᱟ᱾ ᱛᱚ ᱧᱮᱞ ᱞᱮᱜᱮ ᱵᱚᱱ, ᱱᱚᱣᱟ ᱠᱟᱹᱴᱤᱡ ᱥᱤᱴᱤ ᱵᱚᱱ ᱮᱠᱥᱯᱞᱳᱨ ᱞᱮᱜᱮ, ᱛᱟᱨᱯᱚᱨᱮᱧ ᱞᱟᱹᱭ ᱟᱯᱮᱭᱟ ᱱᱟᱜ ᱪᱮᱫ ᱠᱚ ᱱᱚᱰᱮ ᱢᱮᱱᱟᱜᱼᱟ, ᱪᱮᱫ ᱠᱚ ᱵᱟᱝᱟ, ᱚᱱᱟᱜᱮ᱾ I hope ᱟᱯᱮ ᱰᱨᱳᱱ ᱥᱚᱴ ᱟᱨ ᱥᱤᱱᱮᱢᱮᱴᱤᱠ ᱥᱚᱴ ᱵᱮᱥ ᱯᱮ ᱵᱩᱡᱷᱟᱹᱣ ᱠᱟᱜᱼᱟ᱾ ᱛᱚ ᱱᱤᱛᱚᱜ ᱫᱚ ᱱᱚᱣᱟ ᱵᱨᱤᱡᱽ ᱵᱟᱨᱮ ᱛᱤᱧ ᱞᱟᱹᱭ ᱟᱯᱮ ᱠᱟᱱᱟ᱾ ᱛᱚ ᱱᱚᱰᱮ ᱡᱟᱦᱟᱸ ᱯᱟᱨᱠ ᱢᱮᱱᱟᱜ ᱤᱧ ᱫᱮᱠᱷᱟᱣᱟᱫ ᱯᱮ ᱛᱟᱦᱮᱸᱫ, ᱩᱱᱠᱩᱣᱟᱜ ᱟᱭᱰᱤᱭᱟ ᱛᱟᱦᱮᱸ ᱞᱮᱱᱟ ᱱᱚᱝᱠᱟ ᱵᱨᱤᱡᱽ ᱪᱮᱛᱟᱱ ᱨᱮ ᱢᱤᱫᱴᱟᱝ ᱥᱤᱴᱤ ᱠᱚ ᱵᱮᱱᱟᱣᱟ, ᱛᱟᱠᱤ ᱴᱩᱨᱤᱥᱴ ᱠᱚ ᱦᱮᱡ ᱫᱟᱲᱮᱭᱟᱜ ᱢᱟ᱾ ᱛᱚ ᱵᱮᱱᱟᱣ ᱢᱟᱠᱚ ᱵᱮᱱᱟᱣ ᱠᱮᱜᱼᱟ, ᱵᱟᱴ ᱱᱚᱣᱟ ᱛᱚ ᱟᱭᱰᱤᱭᱟ ᱛᱟᱠᱚ ᱯᱷᱮᱞ ᱛᱟᱦᱮᱸᱭᱮᱱᱟ᱾ 400 ᱢᱤᱴᱟᱨ ᱨᱮᱭᱟᱜ ᱢᱤᱫᱴᱟᱝ ᱵᱨᱤᱡᱽ ᱠᱚ ᱵᱮᱱᱟᱣ ᱞᱮᱜᱼᱟ, ᱟᱨ ᱱᱚᱣᱟ ᱪᱮᱛᱟᱱ ᱨᱮ ᱢᱟᱨᱮ ᱢᱟᱨᱮ ᱱᱚᱣᱟ ᱡᱟᱦᱟᱸ ᱞᱮᱠᱟ ᱪᱟᱭᱱᱤᱡᱽ ᱢᱟᱨᱮ ᱚᱲᱟᱜ ᱠᱚ ᱵᱮᱱᱟᱣ ᱟᱠᱟᱫᱼᱟ, ᱱᱚᱛᱮ ᱨᱮ ᱵᱟᱨᱭᱟ, ᱟᱨ ᱱᱚᱛᱮ ᱨᱮ ᱦᱚᱸ ᱪᱟᱭᱱᱤᱡᱽ ᱨᱮᱭᱟᱜ ᱜᱮᱴ ᱢᱮᱱᱟᱜᱼᱟ, ᱟᱨ ᱦᱟᱱᱟ ᱯᱟᱥᱴᱟ ᱨᱮ ᱳᱭᱮᱥᱴᱟᱨᱱ ᱠᱟᱱᱴᱨᱤ ᱞᱮᱠᱟ ᱚᱲᱟᱜ ᱠᱚ ᱵᱮᱱᱟᱣ ᱟᱠᱟᱫᱼᱟ, ᱟᱨ ᱱᱚᱰᱮ ᱦᱚᱸ ᱢᱤᱫᱴᱟᱝ ᱧᱮᱞ ᱯᱮ ᱚᱲᱟᱜ ᱢᱮᱱᱟᱜᱼᱟ᱾ ᱛᱚ ᱱᱚᱝᱠᱟ ᱠᱤᱪᱷᱩ ᱠᱚ ᱵᱮᱱᱟᱣ ᱞᱮᱜᱼᱟ ᱛᱟᱠᱤ ᱴᱩᱨᱤᱥᱴ ᱠᱚ ᱦᱮᱡ ᱫᱟᱲᱮᱭᱟᱜ ᱢᱟ᱾ ᱛᱚ ᱵᱟᱴ ᱱᱚᱣᱟ ᱱᱚᱰᱮ ᱴᱩᱨᱤᱥᱴ ᱩᱱᱟᱹᱜ ᱵᱟᱠᱚ ᱦᱮᱡ ᱞᱮᱱᱟ, ᱱᱚᱣᱟ ᱫᱚ ᱯᱷᱮᱞ ᱛᱟᱦᱮᱸᱭᱮᱱᱟ᱾ ᱵᱟᱴ ᱤᱧ ᱫᱚ ᱱᱚᱣᱟ ᱟᱸᱡᱚᱢ ᱠᱟᱛᱮ ᱡᱟᱦᱟᱸ ᱞᱮᱠᱟᱧ ᱞᱟᱹᱭᱟᱫ ᱯᱮ ᱥᱴᱟᱨᱴᱤᱝ ᱨᱮᱜᱮ, ᱱᱚᱣᱟ ᱫᱚ ᱥᱤᱴᱤ ᱠᱟᱱᱟ, ᱥᱟᱹᱨᱤ ᱛᱮᱠᱚ ᱵᱮᱱᱟᱣ ᱟᱠᱟᱫ, ᱦᱚᱲ ᱠᱚ ᱛᱟᱦᱮᱱ ᱠᱟᱱᱟ, ᱚᱱᱟ ᱢᱮᱱᱛᱮ ᱤᱧᱤᱧ ᱦᱮᱡ ᱞᱮᱱᱟ᱾ ᱢᱮᱱᱠᱷᱟᱱ ᱤᱧ ᱵᱷᱟᱹᱵᱤ ᱠᱮᱫᱟᱹᱧ ᱚᱠᱚᱭ ᱦᱚᱸ ᱵᱟᱠᱚ ᱵᱷᱤᱡᱤᱴ ᱟᱠᱟᱫᱼᱟ, ᱛᱚ ᱤᱧᱤᱧ ᱥᱮᱱ ᱞᱮᱱ ᱜᱮ, ᱧᱮᱞ ᱟᱹᱜᱩᱭᱟᱹᱧ᱾ ᱛᱚ ᱱᱚᱛᱮ ᱨᱮ ᱧᱮᱞ ᱯᱮ, ᱱᱚᱛᱮ ᱱᱚᱝᱠᱟ ᱠᱤᱪᱷᱩ ᱮᱨᱤᱭᱟ ᱢᱮᱱᱟᱜᱼᱟ᱾ ᱱᱚᱰᱮ ᱧᱮᱞᱮᱫᱼᱟ ᱯᱮ, ᱟᱨ ᱡᱟᱦᱟᱸ ᱞᱮᱠᱟ ᱨᱟᱢᱫᱩᱞᱤ ᱮᱱᱟᱝ ᱤᱧ ᱫᱮᱠᱷᱟᱣ ᱟᱯᱮ ᱠᱟᱱ ᱛᱟᱦᱮᱸᱫ, ᱚᱱᱮ ᱚᱸᱰᱮ ᱠᱟᱹᱴᱤᱡ ᱪᱩᱞᱩᱝ ᱱᱤᱛᱚᱝ ᱫᱚ ᱯᱷᱟᱨᱪᱟ ᱤᱫᱤᱭᱮᱱᱟ, ᱛᱚ ᱟᱹᱰᱤ ᱪᱚᱨᱚᱠ ᱧᱮᱞᱚᱜ ᱠᱟᱱᱟ᱾ ᱩᱱᱟᱹᱜ ᱪᱚᱴ ᱨᱮ ᱧᱮᱞ ᱯᱮ ᱵᱷᱟᱹᱭ, ᱨᱟᱢᱫᱩᱞᱤ ᱠᱚ ᱞᱟᱜᱟᱣ ᱟᱠᱟᱫᱼᱟ᱾ ᱛᱚ ᱛᱤᱱᱟᱹᱜ ᱫᱤᱢᱟᱜᱽ ᱛᱟᱠᱚ, ᱦᱟᱱᱟ ᱪᱚᱴ ᱠᱚᱨᱮ ᱧᱮᱞ ᱯᱮ, ᱦᱟᱱᱟ ᱡᱟᱦᱟᱸ ᱛᱤᱱᱟᱹᱜ ᱫᱷᱟᱹᱵᱤᱡ ᱢᱮᱫ ᱯᱮ ᱠᱚᱭᱚᱜᱟ, ᱩᱱᱟᱹᱜ ᱫᱷᱟᱹᱵᱤᱡ ᱛᱟᱠᱚ ᱯᱟᱨᱠ ᱢᱮᱱᱟᱜᱼᱟ ᱱᱚᱰᱮ᱾ ᱛᱚ ᱱᱚᱰᱮ ᱫᱚ ᱟᱹᱰᱤ ᱢᱟᱨᱟᱝ ᱢᱟᱨᱟᱝ ᱯᱟᱨᱠ ᱠᱚ ᱵᱮᱱᱟᱣ ᱵᱟᱲᱟᱭ ᱜᱮᱭᱟ᱾ ᱛᱚ ᱚᱱᱟ ᱠᱷᱟᱹᱛᱤᱨ ᱤᱧ ᱦᱮᱡ ᱮᱱᱟ, ᱧᱮᱞ ᱵᱟᱲᱟ ᱠᱮᱫ ᱟᱹᱧ, ᱤᱧ ᱢᱟ ᱟᱹᱰᱤ ᱵᱮᱥ ᱤᱧ ᱵᱩᱡᱷᱟᱹᱣ ᱠᱮᱫᱼᱟ, ᱢᱮᱱᱠᱷᱟᱱ ᱤᱧ ᱪᱷᱟᱹᱲᱤ ᱠᱟᱛᱮ ᱱᱚᱰᱮ ᱢᱤᱫᱴᱟᱝ ᱦᱚᱸ ᱠᱳᱱᱳ ᱴᱩᱨᱤᱥᱴ ᱵᱟᱹᱱᱩᱜ ᱠᱚᱣᱟ᱾ 2 ᱜᱷᱚᱱᱴᱟ ᱜᱟᱱ ᱤᱧ ᱰᱨᱳᱱ ᱤᱧ ᱚᱴᱟᱝ ᱵᱟᱲᱟ ᱠᱮᱫᱼᱟ, ᱯᱩᱨᱟᱹ ᱟᱨᱟᱢ ᱥᱮ ᱥᱚᱴ ᱠᱚᱧ ᱦᱟᱛᱟᱣ ᱠᱮᱫᱼᱟ᱾ ᱛᱟᱨᱯᱚᱨᱮ ᱱᱤᱛᱚᱝ ᱩᱫᱽᱜᱟᱹᱨ ᱠᱟᱱᱟ, ᱛᱚ ᱱᱟᱜ ᱨᱩᱣᱟᱹᱲ ᱨᱮᱭᱟᱜ ᱯᱞᱟᱱ ᱢᱮᱱᱟᱜᱼᱟ, ᱛᱚ ᱚᱱᱟᱜᱮ ᱱᱟᱦᱟᱜ᱾ ᱟᱨ ᱪᱮᱫ ᱤᱧ ᱞᱟᱹᱭᱮᱫ ᱛᱟᱦᱮᱸᱫ, I hope ᱢᱟᱱᱮ ᱦᱟᱞᱟᱸᱠᱤ ᱤᱧ ᱫᱚ ᱢᱟᱱᱮ ᱚᱱᱠᱟ ᱤᱧ ᱡᱟᱦᱟᱸᱧ ᱮᱠᱥᱯᱮᱠᱴ ᱞᱮᱫᱼᱟ ᱚᱱᱟ ᱢᱟ ᱵᱟᱝ ᱠᱟᱱᱟ, ᱠᱤᱱᱛᱩ ᱥᱤᱴᱤ ᱢᱟᱧ ᱫᱮᱠᱷᱟᱣᱟᱫ ᱯᱮᱭᱟ᱾ ᱟᱨ ᱱᱚᱛᱮ ᱨᱮ ᱯᱚᱞᱚ ᱢᱮᱱᱟᱜᱼᱟ, ᱧᱮᱞ ᱯᱮ, ᱚᱱᱟ ᱫᱚ ᱱᱚᱨᱢᱟᱞ ᱯᱚᱞ ᱠᱟᱱᱟ, ᱡᱟᱦᱟᱸ ᱛᱮᱫᱚ ᱜᱟᱹᱰᱤ ᱥᱮᱱᱚᱜ ᱠᱟᱱᱟ᱾ ᱟᱨ ᱱᱚᱛᱮ ᱨᱮ ᱞᱟᱛᱟᱨ ᱠᱚ ᱦᱟᱹᱠᱩ ᱠᱚ ᱵᱟᱹᱬᱥᱤᱭᱮᱫ ᱠᱚᱣᱟ᱾ ᱟᱨ ᱱᱚᱣᱟ ᱟᱨᱟᱣᱩᱱᱰ ᱫᱚ ᱯᱟᱨᱠ ᱢᱮᱱᱟᱜᱼᱟ᱾ ᱛᱚ ᱱᱤᱛᱚᱝ ᱫᱚ ᱨᱮᱸᱜᱮᱡ ᱤᱧ ᱠᱟᱱᱟ ᱱᱟᱦᱟᱜ, ᱨᱩᱣᱟᱹᱲ ᱨᱮᱭᱟᱜ ᱤᱧ ᱫᱤᱥᱟᱹᱭᱮᱫᱼᱟ, ᱨᱩᱣᱟᱹᱲ ᱦᱩᱭᱩᱜᱼᱟ᱾ ᱛᱚ ᱥᱤᱴᱤ ᱫᱚ ᱱᱤᱱᱟᱹᱜ ᱢᱟᱨᱟᱝ ᱜᱮᱭᱟ, ᱡᱟᱦᱟᱸ ᱞᱮᱠᱟ ᱰᱨᱳᱱ ᱥᱚᱴ ᱨᱮᱯᱮ ᱧᱮᱞ ᱠᱮᱭᱟ, ᱱᱚᱣᱟ ᱠᱚ ᱵᱷᱤᱰᱤᱭᱳ ᱨᱮᱢᱟ ᱵᱟᱯᱮ ᱴᱷᱤᱠᱟᱹᱭᱟ᱾ ᱟᱨ ᱱᱚᱨᱢᱟᱞᱤ ᱫᱷᱚᱨᱚ ᱯᱮ, ᱤᱧ ᱫᱷᱚᱨᱚ ᱵᱟᱹᱧ ᱞᱟᱹᱭᱟ ᱠᱤ ᱤᱧ ᱫᱷᱚᱨᱚ ᱱᱚᱝᱠᱟ ᱵᱷᱤᱰᱤᱭᱳᱧ ᱵᱮᱱᱟᱣᱟ, ᱱᱚᱝᱠᱟ ᱠᱤ ᱥᱤᱴᱤ ᱨᱮ ᱢᱤᱱᱟᱹᱧᱟ ᱠᱤ ᱚᱠᱟ ᱟᱹᱛᱩ ᱨᱮ ᱢᱤᱱᱟᱹᱧᱟ, ᱮᱱᱠᱷᱟᱱ ᱫᱚ ᱵᱟᱯᱮ ᱴᱷᱤᱠᱟᱹᱭᱟ᱾ ᱯᱩᱨᱟᱹ ᱨᱤᱭᱟᱞᱤᱴᱤ ᱚᱲᱟᱜ ᱞᱮᱠᱟ ᱧᱮᱞᱚᱜ ᱠᱟᱱᱟ, ᱯᱩᱨᱟᱹ ᱥᱟᱹᱨᱤ ᱥᱟᱹᱨᱤ ᱚᱲᱟᱜ ᱞᱮᱠᱟ᱾ ᱱᱚᱣᱟ ᱡᱟᱦᱟᱸ ᱵᱷᱤᱞᱮᱡᱽ ᱞᱤᱧ ᱦᱮᱡ ᱞᱮᱱᱟ, ᱚᱱᱟ ᱫᱚ ᱞᱤᱧᱪᱤ ᱵᱷᱤᱞᱮᱡᱽ ᱠᱚ ᱢᱮᱛᱟᱜᱟᱜᱼᱟ᱾ ᱟᱨ ᱱᱩᱭ ᱵᱚᱭᱦᱟ ᱛᱟᱹᱞᱤᱧ ᱥᱚᱠᱛᱚ ᱩᱫᱽᱜᱟᱹᱨ ᱞᱮᱫᱮᱭᱟ, ᱮᱱᱟᱝ ᱠᱷᱚᱱᱮ ᱢᱮᱱᱟ, "ᱩᱫᱽᱜᱟᱹᱨᱤᱧ ᱠᱟᱱᱟ, ᱪᱚᱞᱚ ᱩᱴᱷᱟᱹᱣ ᱟᱞᱟᱝ, ᱪᱚᱞᱚ ᱩᱴᱷᱟᱹᱣ ᱟᱞᱟᱝ᱾" ᱟᱫᱚ ᱢᱮᱛᱟᱭ ᱠᱟᱱᱟ, "ᱦᱟᱯᱮ ᱢᱤᱫ ᱰᱚᱸᱰᱮᱠ ᱰᱨᱳᱱ ᱥᱚᱴ ᱤᱧ ᱦᱟᱛᱟᱣ ᱜᱚᱫ ᱞᱮᱜᱮ, ᱪᱮᱫᱟᱜ ᱥᱮ ᱦᱮᱡ ᱟᱠᱟᱱᱟᱹᱧ ᱩᱱᱟᱹᱜ ᱥᱟᱺᱜᱤᱧ ᱠᱷᱚᱱ, ᱢᱟᱱᱮ ᱵᱮᱥ ᱫᱷᱟᱨᱟ video." Chinese, for Chinese people. Chinese people. Yeah. Yes. Early now. ᱛᱚ ᱚᱱᱟᱜᱮ ᱱᱤᱛᱚᱜ ᱨᱩᱣᱟᱹᱲ ᱠᱟᱛᱮ ᱞᱤᱧ ᱥᱮᱱᱚᱜ ᱠᱟᱱᱟ, ᱟᱨ ᱦᱚᱨ ᱨᱮ ᱪᱮᱫ ᱠᱚ ᱱᱟᱦᱟᱜ ᱤᱧ ᱩᱫᱩᱜ ᱟᱯᱮ ᱠᱟᱱᱟ, ᱧᱮᱞ ᱯᱮ᱾ ᱚᱱᱟᱜᱮ ᱱᱚᱰᱮ ᱯᱟᱨᱠ ᱤᱧ ᱧᱮᱞ ᱠᱮᱜᱼᱟ, ᱩᱱᱟᱹᱜ ᱢᱟᱨᱟᱝ ᱮᱨᱤᱭᱟ ᱛᱮᱠᱚ ᱵᱮᱱᱟᱣ ᱟᱠᱟᱫ, ᱵᱟᱨᱭᱟ ᱯᱮᱭᱟ ᱵᱩᱨᱩ ᱠᱚ ᱮᱥᱮᱫ ᱟᱠᱟᱫᱼᱟ, ᱢᱮᱱᱠᱷᱟᱱ ᱱᱚᱰᱮ ᱫᱚ ᱮᱠᱴᱤᱵᱷᱤᱴᱤ ᱡᱚᱛᱚᱣᱟᱜ ᱢᱮᱱᱟᱜᱼᱟ, ᱨᱟᱭᱤᱰ ᱡᱚᱛᱚᱣᱟᱜ ᱢᱮᱱᱟᱜᱼᱟ, ᱠᱟᱹᱴᱤᱡ ᱠᱷᱚᱱ ᱤᱫᱤ ᱠᱟᱛᱮ ᱢᱟᱨᱟᱝ ᱢᱟᱨᱟᱝ ᱨᱟᱭᱤᱰ ᱠᱚ᱾ ᱢᱮᱱᱠᱷᱟᱱ ᱱᱚᱰᱮ ᱦᱚᱲ ᱜᱮ ᱵᱟᱹᱱᱩᱜ ᱠᱚᱣᱟ, ᱡᱟᱦᱟᱸ ᱞᱮᱠᱟᱧ ᱞᱟᱹᱭ ᱠᱮᱜᱼᱟ᱾ ᱟᱨ ᱱᱚᱰᱮ ᱧᱮᱞ ᱯᱮ, ᱱᱚᱣᱟ ᱚᱲᱟᱜ ᱠᱚ ᱡᱚᱛᱚ ᱟᱠᱚ ᱵᱟᱠᱷᱨᱟ ᱜᱮᱠᱚ ᱵᱮᱱᱟᱣ ᱟᱠᱟᱫ᱾ ᱧᱮᱞ ᱯᱮ, ᱱᱚᱣᱟ ᱠᱚ ᱡᱚᱛᱚ, ᱱᱚᱣᱟ ᱡᱟᱦᱟᱸ ᱛᱤᱱᱟᱹᱜ ᱵᱤᱞᱰᱤᱝ ᱢᱮᱱᱟᱜᱼᱟ, ᱱᱚᱣᱟ ᱮᱨᱤᱭᱟ ᱠᱚ ᱦᱟᱱᱛᱮ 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 ᱫᱷᱟᱹᱵᱤᱡ ᱟᱹᱰᱤ ᱢᱟᱨᱟᱝ ᱮᱨᱤᱭᱟ ᱛᱮᱠᱚ ᱵᱮᱱᱟᱣ ᱟᱠᱟᱫᱼᱟ᱾ ᱢᱮᱱᱠᱷᱟᱱ ᱤᱧ ᱢᱟ ᱱᱟᱦᱟᱜ ᱮᱠᱴᱤᱵᱷᱤᱴᱤ ᱪᱮᱫ ᱦᱚᱸ ᱟᱹᱣᱨᱤᱧ ᱠᱚᱨᱟᱣᱟ, ᱱᱟᱦᱟᱜ ᱨᱟᱭᱤᱰ ᱠᱚ ᱪᱮᱫ ᱦᱚᱸ ᱵᱟᱹᱧ ᱦᱟᱛᱟᱣ ᱟᱠᱟᱫᱼᱟ᱾ ᱡᱚᱛᱚ ᱡᱟᱦᱟᱸ ᱪᱟᱭᱱᱟ ᱨᱮᱭᱟᱜ ᱰᱮᱧᱡᱟᱨᱟᱥ ᱚᱱᱟ ᱜᱨᱟᱥ ᱵᱨᱤᱡᱽ ᱠᱚ, ᱚᱱᱟ ᱠᱚ ᱱᱟᱦᱟᱜ ᱵᱚᱱ ᱠᱚᱨᱟᱣᱟ ᱱᱟᱦᱟᱜ, ᱰᱮᱧᱡᱟᱨᱟᱥ ᱰᱮᱧᱡᱟᱨᱟᱥ ᱡᱟᱦᱟᱸ ᱛᱤᱱᱟᱹᱜ ᱢᱮᱱᱟᱜᱼᱟ᱾ ᱦᱟᱞᱟᱸᱠᱤ ᱫᱩᱵᱟᱭ ᱨᱮ ᱤᱧ ᱢᱤᱫᱴᱟᱝ ᱤᱧ ᱠᱚᱨᱟᱣ ᱞᱮᱜᱼᱟ, ᱚᱱᱮ ᱡᱟᱦᱟᱸ ᱣᱟᱴᱟᱨ ᱯᱟᱨᱠ ᱨᱮ ᱱᱚᱝᱠᱟ ᱞᱟᱛᱟᱨ ᱯᱞᱮᱴ ᱠᱷᱚᱱ ᱱᱚᱝᱠᱟ ᱠᱚ ᱚᱪᱚᱜ ᱜᱚᱫ ᱠᱟᱜᱼᱟ, ᱯᱷᱩᱥᱢᱟᱹᱨᱤ ᱱᱚᱝᱠᱟ ᱠᱚ ᱥᱮᱱᱚᱜᱼᱟ ᱥᱮ, ᱚᱱᱟᱧ ᱠᱚᱨᱟᱣ ᱞᱮᱜᱼᱟ᱾ ᱩᱱ ᱡᱚᱠᱷᱚᱱ ᱩᱱᱟᱹᱜ ᱤᱧ ᱵᱚᱛᱚᱨ ᱞᱮᱱᱟ, ᱱᱤᱭᱟᱹ ᱫᱷᱟᱣ ᱫᱚ ᱦᱟᱯᱮ ᱧᱮᱞ ᱤᱧ ᱠᱚᱨᱟᱣ ᱫᱟᱲᱮᱭᱟᱜ ᱠᱟᱹᱱᱟᱹᱧ ᱥᱮ ᱵᱟᱝᱟ᱾ ᱛᱚ ᱚᱱᱟᱜᱮ ᱨᱩᱣᱟᱹᱲ ᱟᱵᱚᱱ ᱱᱤᱛᱚᱝ, ᱪᱚᱞᱚ᱾ ᱛᱚ ᱨᱩᱣᱟᱹᱲ ᱨᱩᱣᱟᱹᱲ ᱠᱟᱛᱮᱧ ᱦᱮᱡ ᱮᱱᱟ᱾ ᱱᱤᱛᱚᱜ ᱱᱚᱰᱮ ᱴᱨᱮᱱ ᱢᱮᱱᱟᱜ ᱛᱤᱧᱟ, ᱱᱚᱣᱟ ᱴᱨᱮᱱ ᱨᱮ ᱫᱩᱲᱩᱵ ᱠᱟᱛᱮ ᱥᱮᱱᱚᱜ ᱟᱵᱚᱱ᱾ ᱟᱨ ᱵᱟᱹᱧ ᱫᱟᱬᱟ ᱵᱟᱲᱟ ᱞᱮᱜᱼᱟ ᱡᱟᱹᱥᱛᱤ, ᱛᱚ ᱪᱮᱫᱟᱜ ᱥᱮ ᱟᱹᱰᱤ ᱞᱮᱴᱚᱜᱼᱟ, ᱵᱟᱝᱠᱷᱟᱱ ᱨᱩᱣᱟᱹᱲᱚᱜ ᱵᱟᱠᱷᱨᱟ ᱟᱹᱰᱤ ᱥᱟᱺᱜᱤᱧ ᱤᱧ ᱦᱮᱡ ᱟᱠᱟᱱᱟ ᱥᱮ᱾ ᱛᱚ ᱵᱩᱞᱮᱴ ᱴᱨᱮᱱ ᱥᱟᱵ ᱠᱟᱛᱮ ᱱᱤᱛᱚᱜ ᱤᱧ ᱨᱩᱣᱟᱹᱲ ᱠᱟᱱᱟ ᱨᱩᱢ ᱛᱮ᱾ ᱨᱩᱢ ᱛᱮ ᱢᱟᱱᱮ ᱪᱤᱝᱪᱚᱝ ᱤᱧ ᱨᱩᱣᱟᱹᱲ᱾